ᱡᱟᱦᱮᱨ ᱥᱟᱹᱜᱩᱱ ᱵᱟᱹᱭᱥᱤ 24 ᱫᱷᱟᱣᱟᱜ ᱡᱟᱱᱟᱢ ᱢᱟᱦᱟ ᱠᱚ ᱢᱟᱱᱟᱣ ᱮᱫᱟ᱾ ᱛᱤᱦᱤᱧ ᱠᱚᱠᱲᱟᱡᱷᱟᱨ ᱞᱟᱛᱟᱨ ᱨᱮ ᱢᱮᱱᱟᱜ ᱠᱟᱹᱨᱤᱜᱟᱸᱣ ᱨᱮᱭᱟᱜ ᱜᱳᱨᱤᱱᱚᱜᱚᱨ ᱨᱮ ᱡᱟᱦᱮᱨ ᱥᱟᱹᱜᱩᱱ ᱵᱟᱹᱭᱥᱤ ᱨᱮᱭᱟᱜ 24 ᱫᱷᱟᱣᱟᱜ ᱡᱟᱱᱟᱢ ᱢᱟᱦᱟ ᱠᱚ ᱢᱟᱱᱟᱣ ᱮᱫᱟ᱾ ᱯᱮ ᱫᱤᱱ ᱞᱟᱹᱜᱤᱫ ᱛᱮ ᱥᱟᱯᱲᱟᱣ ᱞᱮᱱ ᱱᱚᱣᱟ ᱠᱟᱹᱢᱤ ᱦᱚᱨᱟ ᱨᱮᱭᱟᱜ ᱛᱤᱦᱤᱧ ᱫᱚ ᱫᱚᱥᱟᱨ ᱫᱤᱱ ᱠᱟᱱᱟ᱾ ᱛᱤᱦᱤᱧᱟᱜ ᱡᱟᱯᱨᱟᱜ ᱨᱮ ᱢᱟᱹᱡᱷᱤ ᱡᱟᱦᱮᱨ ᱛᱷᱟᱱ, ᱵᱩᱫ ᱟᱹᱠᱤᱞ, ᱜᱚᱜᱚ ᱯᱟᱹᱨᱥᱤ ᱪᱮᱛᱟᱱ ᱨᱮᱭᱟᱜ ᱪᱚᱨᱪᱟ, ᱥᱚᱦᱨᱟᱭ ᱟᱨ ᱥᱟᱱᱛᱟᱞ ᱠᱚᱣᱟᱜ ᱞᱟᱭᱼᱞᱟᱠᱪᱟᱨ ᱟᱹᱨᱤᱪᱟᱹᱞᱤ ᱟᱨ ᱮᱢᱟᱱ ᱛᱮᱭᱟᱜ ᱵᱤᱥᱚᱭ ᱪᱮᱛᱟᱱ ᱨᱮᱠᱚ ᱜᱟᱯᱟᱞᱢᱟᱨᱟᱣ ᱠᱮᱫᱟ᱾ ᱛᱤᱦᱤᱧᱟᱜ ᱡᱟᱯᱨᱟᱣ ᱨᱮ ᱯᱩᱱᱩᱱ ᱠᱩᱱᱰ ᱠᱷᱚᱱ ᱟᱭᱢᱟ ᱞᱟᱹᱴᱩ ᱠᱟᱹᱴᱤᱡ ᱠᱷᱚᱱ ᱮᱦᱚᱵ ᱠᱟᱛᱮ ᱟᱭᱢᱟ ᱢᱟᱹᱡᱷᱤ ᱯᱟᱨᱟᱱᱤᱠ ᱠᱚ ᱥᱮᱴᱮᱨ ᱠᱚ ᱛᱟᱦᱮᱸ ᱠᱟᱱᱟ᱾ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ JSB ᱨᱮᱱ ᱯᱨᱮᱥᱤᱰᱮᱱᱴ ᱫᱟᱱᱤᱭᱟᱞ ᱦᱟᱸᱥᱫᱟ, JSB GS Lalit Hembrom, Sojol Hembrom, cultural secretary CCJSB ᱥᱩᱱᱤᱞᱟᱞ ᱦᱟᱸᱥᱫᱟ, ᱰᱚᱠᱴᱚᱨ ᱵᱤᱡᱚᱭ ᱴᱩᱰᱩ, ᱢᱚᱱᱰᱚᱞ ᱦᱟᱸᱥᱫᱟ, EM AWDC ᱥᱚᱪᱛᱟᱱᱟ ᱴᱩᱰᱩ ᱟᱨ ᱟᱭᱢᱟ ᱢᱟᱱᱚᱛ ᱯᱮᱲᱟ ᱥᱮᱴᱮᱨ ᱠᱚ ᱛᱟᱦᱮᱸ ᱠᱟᱱᱟ᱾ ᱞᱩᱢᱥᱩᱢ ᱠᱷᱚᱱᱟᱜ ᱢᱟᱨᱥᱮᱞ ᱴᱩᱰᱩᱣᱟᱜ ᱨᱤᱯᱳᱨᱴ, S live. ᱛᱤᱦᱤᱧ ᱫᱚᱥᱨᱟ ᱫᱤᱱ ᱠᱟᱱᱟ᱾ ᱫᱚᱥᱨᱟ ᱫᱤᱱ ᱢᱟᱱᱮ ᱦᱚᱞᱟ ᱟᱹᱭᱩᱵ ᱵᱮᱞᱟ ᱥᱮᱫ, ᱟᱹᱭᱩᱵ ᱵᱮᱞᱟ ᱠᱷᱚᱱ ᱯᱨᱚᱛᱤᱱᱤᱫᱷᱤ ᱠᱚ ᱦᱤᱡᱩᱜ ᱠᱟᱱᱟ, ᱦᱮᱡ ᱱᱟᱠᱚ᱾ ᱟᱨ ᱚᱱᱟ ᱞᱮᱠᱟᱛᱮ ᱱᱤᱛᱚᱜ 100 ᱞᱟᱜᱽᱵᱷᱟᱜᱽ ᱯᱨᱚᱛᱤᱱᱤᱫᱷᱤ ᱢᱮᱱᱟᱜ ᱠᱚᱣᱟ᱾ ᱛᱤᱦᱤᱧᱟᱜ ᱫᱤᱱ ᱥᱮᱛᱟᱜ ᱡᱟᱦᱮᱨ ᱥᱟᱹᱜᱩᱱ ᱵᱟᱹᱭᱥᱤ ᱨᱮᱭᱟᱜ ᱡᱷᱟᱹᱱᱰᱤ ᱨᱟᱠᱟᱵ ᱮᱱᱟ᱾ ᱥᱚᱸᱜᱮ ᱛᱮ ᱡᱟᱹᱛᱤᱭᱟᱹᱨᱤ ᱡᱷᱟᱹᱱᱰᱤ, ᱦᱟᱹᱨᱭᱟᱹᱲ ᱡᱷᱟᱹᱱᱰᱤ, ᱱᱚᱣᱟ ᱵᱟᱨᱭᱟ ᱡᱷᱟᱹᱱᱰᱤ ᱨᱟᱠᱟᱵ ᱟᱠᱟᱱᱟ᱾ ᱟᱨ ᱥᱟᱶᱛᱮ ᱛᱤᱦᱤᱧᱟᱜ ᱠᱟᱹᱢᱤ ᱦᱚᱨᱟ ᱨᱮ ᱧᱮᱞᱚᱜᱚᱜ ᱠᱟᱱᱟ, ᱟᱵᱚ ᱥᱟᱱᱛᱟᱲ ᱠᱚᱣᱟᱜ ᱚᱠᱟ ᱫᱚ ᱢᱟᱹᱡᱷᱤ ᱛᱷᱟᱱ, ᱡᱟᱦᱮᱨ ᱛᱷᱟᱱ, ᱛᱚ ᱱᱚᱣᱟ ᱫᱚ ᱢᱤᱫᱴᱮᱱ ᱦᱳᱞᱤ ᱯᱞᱮᱥ ᱠᱟᱱᱟ, ᱣᱚᱨᱥᱤᱯ ᱯᱞᱮᱥ ᱠᱟᱱᱟ, ᱚᱠᱟ ᱫᱚ ᱟᱵᱚ ᱵᱚᱱ ᱫᱮᱣᱟ ᱥᱮᱣᱟᱭᱮᱫ ᱠᱟᱱᱟ᱾ ᱛᱚ ᱚᱸᱰᱮ ᱫᱚ ᱢᱤᱫᱴᱮᱱ ᱥᱩᱯᱨᱤᱢ ᱵᱤᱥᱣᱟᱥ, ᱢᱟᱱᱮ ᱚᱸᱰᱮ ᱫᱚ ᱢᱟᱱᱮ ᱯᱟᱹᱛᱭᱟᱹᱣ ᱨᱮᱭᱟᱜ ᱢᱟᱱᱮ ᱪᱚᱴ ᱪᱩᱲᱟᱹ ᱟᱵᱚᱣᱟᱜ ᱥᱟᱱᱛᱟᱲ ᱵᱚᱭᱦᱟ ᱠᱚᱣᱟᱜ ᱠᱟᱱᱟ᱾ ᱛᱚ ᱚᱱᱟ ᱛᱷᱟᱱ ᱨᱮ ᱵᱚᱸᱜᱟ ᱵᱩᱨᱩ ᱯᱟᱹᱛᱭᱟᱹᱣ ᱠᱟᱛᱮ ᱜᱮ ᱟᱞᱮ ᱞᱮ ᱛᱮᱦᱮᱧᱟᱜ ᱠᱟᱹᱢᱤ ᱦᱚᱨᱟ ᱥᱮᱫ ᱞᱮᱠᱟᱛᱮ ᱞᱮ ᱟᱸᱜᱟ ᱵᱩᱡᱷᱟᱹᱣ ᱠᱟᱫᱟᱞᱮ᱾ ᱵᱟᱦᱟ ᱢᱟᱞᱟ ᱞᱮ ᱮᱢ ᱠᱟᱫᱟ ᱵᱚᱸᱜᱟ ᱵᱩᱨᱩ ᱧᱩᱛᱩᱢ ᱛᱮ᱾ ᱟᱨ ᱚᱱᱠᱟᱛᱮ ᱛᱮᱦᱮᱧᱟᱜ ᱚᱠᱟᱴᱟᱜ ᱥᱮᱛᱟᱜ ᱵᱮᱞᱟ ᱨᱮ ᱠᱟᱹᱢᱤ ᱛᱟᱦᱮᱸ ᱠᱟᱱᱟ, ᱛᱚ ᱟᱞᱮ ᱨᱤᱥᱮᱯᱥᱚᱱ ᱠᱚᱢᱤᱴᱤ ᱥᱮᱱᱛᱮ ᱟᱨ ᱥᱮᱱᱴᱨᱟᱞ JSB ᱩᱱᱠᱩᱣᱟᱜ ᱟᱹᱭᱩᱨ ᱥᱮᱫ ᱛᱮ ᱢᱚᱡᱽ ᱟᱨ ᱱᱟᱯᱟᱭ ᱛᱮ ᱯᱟᱨᱚᱢ ᱮᱱᱟ᱾ ᱛᱤᱦᱤᱧ ᱱᱚᱣᱟ ᱤᱭᱟᱹᱨᱮ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ, ᱥᱮᱠᱨᱮᱴᱟᱨᱤ ᱟᱨ ᱰᱤᱥᱴᱨᱤᱠᱴ ᱠᱚᱢᱤᱴᱤ, ᱜᱚᱸᱥᱟᱭᱜᱟᱸᱣ, ᱠᱚᱠᱲᱟᱡᱷᱟᱨ ᱰᱤᱥᱴᱨᱤᱠᱴ ᱠᱚᱢᱤᱴᱤ ᱟᱨ ᱪᱤᱨᱟᱝ ᱰᱤᱥᱴᱨᱤᱠᱴ ᱠᱚᱢᱤᱴᱤ ᱥᱮᱞᱮᱫ ᱢᱮᱱᱟᱜᱼᱟ᱾ ᱛᱚ ᱛᱤᱦᱤᱧ ᱱᱩᱠᱩ ᱠᱚ ᱵᱤᱥᱮᱥ ᱵᱤᱥᱮᱥ ᱦᱚᱲ ᱥᱮᱫ ᱛᱮ ᱟᱨ ᱩᱱᱠᱩᱣᱟᱜ ᱮᱴᱮᱱᱰᱮᱱᱥ ᱥᱮᱫ ᱛᱮ ᱱᱚᱣᱟ ᱥᱮᱛᱟᱜ ᱨᱮᱭᱟᱜ ᱠᱟᱹᱢᱤ ᱠᱟᱹᱥᱱᱤ ᱛᱟᱦᱮᱸ ᱠᱟᱱᱟ᱾ ᱛᱚ ᱱᱮᱠᱥᱴ ᱟᱞᱮᱭᱟᱜ ᱯᱨᱳᱜᱨᱟᱢ ᱛᱟᱦᱮᱸ ᱠᱟᱱᱟ ᱰᱮᱞᱤᱜᱮᱴ ᱥᱮᱥᱚᱱ᱾ ᱛᱚ ᱰᱮᱞᱤᱜᱮᱴ ᱥᱮᱥᱚᱱ ᱨᱮᱫᱚ ᱡᱟᱥᱴ ᱢᱤᱫᱴᱮᱱ ᱰᱮᱞᱤᱜᱮᱴ ᱥᱮᱥᱚᱱ ᱪᱟᱞᱟᱜ ᱠᱟᱱᱟ ᱱᱤᱛᱚᱜ ᱦᱚᱸ᱾ ᱟᱨ ᱚᱱᱟ ᱫᱚ ᱮᱰᱩᱠᱮᱥᱚᱱ ᱟᱨ ᱠᱮᱨᱤᱭᱟᱨ ᱪᱮᱛᱟᱱ ᱨᱮ ᱰᱮᱞᱤᱜᱮᱴ ᱥᱮᱥᱚᱱ ᱪᱟᱞᱟᱜ ᱠᱟᱱᱟ᱾ ᱟᱨ ᱡᱟᱹᱥᱛᱤ ᱠᱟᱭᱛᱮ ᱢᱟᱱᱮ ᱚᱞᱚᱜ ᱯᱟᱲᱦᱟᱜ ᱥᱤᱠᱷᱱᱟᱹᱛ ᱪᱮᱛᱟᱱ ᱨᱮ ᱜᱟᱞᱢᱟᱨᱟᱣ ᱪᱟᱞᱟᱜ ᱠᱟᱱᱟ᱾ ᱟᱨ ᱚᱱᱟ ᱜᱟᱞᱢᱟᱨᱟᱣ ᱨᱮ ᱰᱚᱠᱴᱚᱨ ᱵᱤᱡᱚᱭ ᱴᱩᱰᱩ ᱱᱚᱰᱮ ᱩᱯᱚᱥᱛᱷᱤᱛ ᱢᱮᱱᱟᱭᱟ᱾ ᱰᱚᱠᱴᱚᱨ ᱵᱤᱡᱚᱭ ᱴᱩᱰᱩ ᱟᱭᱟᱜ ᱢᱚᱛᱟᱢᱚᱛ ᱮᱰᱩᱠᱮᱥᱚᱱ ᱮᱱᱰ ᱠᱮᱨᱤᱭᱟᱨ ᱪᱮᱛᱟᱱ ᱨᱮ ᱢᱤᱫ ᱵᱟᱨ ᱠᱟᱛᱷᱟᱭ ᱫᱚᱦᱚ ᱟᱠᱟᱫᱟ᱾ ᱟᱨ ᱚᱱᱟ ᱥᱚᱸᱜᱮ ᱥᱚᱸᱜᱮ ᱛᱮ ᱚᱠᱟ ᱫᱚ ᱨᱳᱡᱽᱜᱟᱨ, ᱟᱵᱚᱣᱟᱜ ᱨᱳᱡᱽᱜᱟᱨ, ᱤᱠᱳᱱᱚᱢᱤᱠ ᱥᱴᱮᱴᱟᱥ ᱪᱮᱫ ᱞᱮᱠᱟ ᱛᱮᱵᱚᱱ ᱰᱮᱵᱷᱞᱚᱯ ᱫᱟᱲᱮᱭᱟᱜᱼᱟ, ᱚᱱᱟ ᱪᱮᱛᱟᱱ ᱨᱮ ᱢᱤᱫ ᱵᱟᱨ ᱥᱟᱞᱦᱟᱭ ᱫᱚᱦᱚ ᱟᱠᱟᱫᱟ᱾ ᱛᱚ ᱞᱟᱹᱴᱩ ᱠᱟᱛᱷᱟ ᱫᱚ ᱦᱩᱭᱩᱜ ᱠᱟᱱᱟ ᱱᱤᱛᱚᱜ ᱡᱟᱦᱮᱨ ᱥᱟᱹᱜᱩᱱ ᱵᱟᱹᱭᱥᱤ ᱟᱵᱚ ᱫᱚ ᱚᱠᱟᱴᱟᱜ ᱢᱮᱱ ᱥᱴᱨᱤᱢ, ᱥᱟᱱᱛᱟᱲ ᱠᱚᱣᱟᱜ ᱢᱮᱱ ᱥᱴᱨᱤᱢ ᱢᱩᱞ ᱫᱷᱩᱛᱤ ᱚᱠᱟᱴᱟᱜ ᱠᱚ ᱢᱮᱱ ᱜᱮᱭᱟ, ᱢᱟᱨᱮ ᱥᱚᱢᱟᱡᱽ᱾ ᱢᱟᱨᱮ ᱥᱚᱢᱟᱡᱽ ᱱᱤᱛᱚᱜ ᱨᱤᱯᱷᱚᱨᱢ ᱨᱮ ᱠᱷᱩᱵ ᱡᱟᱹᱨᱩᱲ ᱯᱟᱲᱟᱣ ᱟᱠᱟᱱᱟ᱾ ᱟᱨ ᱚᱱᱟ ᱨᱤᱯᱷᱚᱨᱢ ᱨᱮ ᱡᱟᱦᱮᱨ ᱥᱟᱹᱜᱩᱱ ᱵᱟᱹᱭᱥᱤ ᱫᱚ ᱠᱟᱹᱢᱤ ᱠᱟᱱᱟ᱾ ᱛᱚ ᱪᱮᱫ ᱞᱮᱠᱟᱛᱮ ᱥᱳᱥᱟᱭᱴᱤ ᱨᱮ ᱟᱵᱚ ᱨᱤᱯᱷᱚᱨᱢ ᱵᱚᱱ ᱟᱹᱜᱩ ᱫᱟᱲᱮ ᱠᱮᱭᱟ, ᱟᱨ ᱛᱤᱦᱤᱧ ᱢᱟᱨᱮ ᱥᱚᱢᱟᱡᱽ ᱨᱮᱱ ᱦᱚᱲ ᱪᱮᱫ ᱞᱮᱠᱟᱛᱮ ᱟᱵᱚ ᱵᱚᱱ ᱯᱷᱚᱨᱣᱟᱨᱰ ᱫᱟᱲᱮᱭᱟᱜᱼᱟ, ᱚᱞᱚᱜ ᱯᱟᱲᱦᱟᱜ ᱥᱮᱫ ᱛᱮ, ᱪᱟᱥᱵᱟᱥ ᱥᱮᱫ ᱛᱮ, ᱠᱟᱹᱢᱤ ᱠᱟᱹᱥᱱᱤ ᱥᱮᱫ ᱛᱮ, ᱦᱩᱫᱤᱥ ᱢᱩᱫᱤᱥ ᱥᱮᱫ ᱛᱮ, ᱟᱵᱚ ᱚᱠᱟᱴᱟᱜ ᱫᱚ ᱥᱚᱪ ᱠᱟ ᱵᱤᱪᱟᱨ, ᱟᱵᱚ ᱚᱠᱟ ᱫᱚ ᱦᱩᱫᱤᱥ ᱢᱩᱫᱤᱥ ᱱᱚᱣᱟ ᱟᱫᱷᱩᱱᱤᱠ ᱡᱩᱜᱽ ᱨᱮ ᱯᱚᱨᱤᱵᱚᱨᱛᱚᱱ ᱟᱹᱜᱩᱭ ᱨᱮᱭᱟᱜ ᱢᱤᱫᱴᱮᱡ ᱠᱟᱹᱢᱤ ᱠᱟᱹᱥᱱᱤ ᱪᱟᱞᱟᱜ ᱠᱟᱱᱟ᱾ ᱛᱚ ᱚᱱᱟ ᱥᱮᱫ ᱛᱮ ᱛᱤᱦᱤᱧ ᱚᱠᱟᱴᱟᱜ ᱰᱮᱞᱤᱜᱮᱴ ᱥᱮᱥᱚᱱ ᱦᱩᱭᱮᱱ, ᱱᱚᱣᱟ ᱨᱮ ᱢᱚᱡᱽ ᱯᱨᱚᱛᱤᱱᱤᱫᱷᱤ ᱠᱚ ᱥᱮᱞᱮᱫ ᱫᱟᱲᱮ ᱠᱟᱣᱫᱟ᱾ ᱟᱨ ᱚᱱᱟᱨᱮ ᱢᱚᱡᱽ ᱢᱚᱡᱽ ᱠᱟᱛᱷᱟ ᱜᱟᱞᱢᱟᱨᱟᱣ ᱠᱟᱱᱟ᱾ ᱟᱨ ᱫᱤᱥᱚᱢ ᱦᱚᱲ ᱟᱨᱫᱟᱥ ᱠᱟᱜ ᱠᱚᱣᱟ ᱡᱮ ᱜᱤᱫᱽᱨᱟᱹ ᱯᱤᱫᱽᱨᱟᱹ ᱚᱞᱚᱜ ᱯᱟᱲᱦᱟᱜ ᱨᱮ ᱞᱟᱦᱟ ᱠᱚ ᱦᱩᱭᱩᱜᱼᱟ, ᱱᱚᱣᱟ ᱠᱟᱛᱷᱟ ᱞᱟᱹᱭᱚᱜᱚᱜ ᱠᱟᱱᱟ᱾ And then education is the backbone of the society. ᱢᱟᱱᱮ ᱚᱞᱚᱜ ᱯᱟᱲᱦᱟᱜ ᱠᱟᱱ ᱜᱮᱭᱟ ᱵᱮᱥᱤ ᱡᱟᱝ ᱨᱮᱭᱟᱜ, ᱢᱟᱱᱮ ᱚᱞᱚᱜ ᱯᱟᱲᱦᱟᱜ ᱠᱟᱱ ᱜᱮᱭᱟ ᱵᱮᱥᱤ ᱡᱟᱝ, ᱢᱟᱱᱮ ᱮᱠᱫᱚᱢ ᱵᱮᱥᱤ ᱡᱟᱝ ᱠᱟᱱᱟ᱾ ᱛᱚ ᱚᱱᱟ ᱤᱭᱟᱹᱛᱮ ᱚᱞᱚᱜ ᱯᱟᱲᱦᱟᱜ ᱜᱤᱫᱽᱨᱟᱹ ᱡᱮᱢᱚᱱ ᱠᱚ ᱞᱟᱦᱟ ᱫᱟᱲᱮᱭᱟᱠᱚ, ᱱᱚᱣᱟ ᱜᱮ ᱡᱟᱦᱮᱨ ᱥᱟᱹᱜᱩᱱ ᱵᱟᱹᱭᱥᱤ ᱠᱷᱚᱱ ᱱᱮᱦᱚᱨᱮᱫ ᱠᱟᱱᱟ ᱫᱤᱥᱚᱢ ᱨᱟᱡᱽ ᱴᱷᱮᱱ, ᱟᱯᱟᱱ ᱟᱹᱯᱤᱱ ᱜᱤᱫᱽᱨᱟᱹ ᱡᱮᱢᱚᱱ ᱚᱞᱚᱜ ᱯᱟᱲᱦᱟᱜ ᱞᱟᱹᱜᱤᱫ ᱛᱮ ᱢᱤᱫᱴᱮᱡ ᱵᱮᱵᱚᱥᱛᱷᱟ ᱟᱨ ᱟᱹᱠᱤᱞ ᱡᱮᱢᱚᱱ ᱠᱚ ᱧᱟᱢ, ᱱᱚᱝᱠᱟᱱᱟᱜ ᱠᱩᱨᱩᱢᱩᱴᱩ ᱫᱚᱦᱚᱭ ᱡᱟᱹᱨᱩᱲᱟ ᱢᱮᱱᱛᱮ ᱟᱞᱮ ᱞᱮ ᱱᱮᱦᱚᱨ ᱟᱠᱚ ᱠᱟᱱᱟ ᱫᱤᱥᱚᱢ ᱦᱚᱲ᱾ At the same time, status, economic status ᱡᱮᱢᱚᱱ ᱰᱮᱵᱷᱞᱚᱯᱚᱜ ᱛᱟᱠᱚ, ᱟᱠᱚ ᱛᱮ ᱟᱠᱚ, ᱥᱮᱞᱯᱷ ᱰᱤᱯᱮᱱᱰ, ᱜᱚᱵᱷᱢᱮᱱᱴ ᱴᱷᱮᱱ ᱪᱮᱫ ᱮᱢ ᱰᱤᱯᱮᱱᱰᱚᱜᱼᱟ? ᱟᱵᱚ ᱜᱚᱵᱷᱢᱮᱱᱴ ᱠᱚ ᱨᱚᱰᱚᱡ ᱠᱚᱪᱞᱚᱱ ᱠᱟᱫ ᱵᱚᱱᱟ᱾ ᱢᱮᱱᱠᱷᱟᱱ ᱠᱟᱛᱷᱟ ᱫᱚ ᱦᱩᱭᱱᱟ, ᱱᱤᱡᱮᱨ ᱛᱮ ᱱᱤᱡᱮᱨ ᱟᱵᱚ ᱰᱤᱯᱮᱱᱰᱚᱜ ᱦᱩᱭᱩᱜ ᱛᱟᱵᱚᱱᱟ᱾ ᱚᱱᱟᱛᱮ ᱠᱟᱹᱢᱤ ᱠᱟᱹᱥᱱᱤ, ᱟᱵᱚᱣᱟᱜ ᱥᱚᱪ ᱵᱤᱪᱟᱨ ᱵᱚᱱ ᱵᱚᱫᱚᱞᱟ, ᱠᱟᱹᱢᱤᱭᱟᱵᱚᱱ, ᱴᱟᱠᱟ ᱯᱚᱭᱥᱟ ᱵᱚᱱ ᱟᱨᱡᱟᱣᱟ ᱟᱨ ᱜᱤᱫᱽᱨᱟᱹ ᱵᱚᱱ ᱥᱮᱬᱟ ᱵᱩᱨᱩ ᱠᱚᱣᱟ, ᱥᱮᱬᱟ ᱠᱚᱣᱟ ᱵᱚᱱ᱾ ᱟᱨ ᱚᱱᱠᱟ ᱥᱮᱫ ᱟᱵᱚᱣᱟᱜ ᱥᱳᱥᱟᱭᱴᱤ ᱚᱠᱟ ᱫᱚ ᱨᱤᱯᱷᱚᱨᱢ ᱨᱮᱭᱟᱜ ᱡᱟᱹᱨᱩᱲ ᱢᱮᱱᱟᱜᱼᱟ, ᱯᱩᱱᱚᱨᱜᱚᱴᱷᱚᱱ ᱨᱮᱭᱟᱜ ᱡᱟᱹᱨᱩᱲ ᱢᱮᱱᱟᱜᱼᱟ, ᱚᱱᱟ ᱨᱤᱯᱷᱚᱨᱢ ᱡᱟᱹᱨᱩᱲ ᱢᱮᱱᱟᱜᱼᱟ ᱟᱨ ᱩᱱᱱᱚᱛᱤ ᱨᱮᱭᱟᱜ ᱡᱟᱹᱨᱩᱲ ᱢᱮᱱᱟᱜᱼᱟ᱾ ᱛᱚ ᱱᱤᱭᱟᱹ ᱜᱮᱞᱮ ᱢᱮᱱᱟ ᱡᱮ ᱟᱵᱚᱣᱟᱜ ᱥᱚᱢᱟᱡᱽ ᱚᱠᱟ ᱵᱟᱹᱲᱤᱡ ᱡᱤᱱᱤᱥ ᱢᱮᱱᱟᱜᱼᱟ, ᱱᱚᱣᱟ ᱟᱵᱚᱣᱟᱜ ᱥᱚᱢᱟᱡᱽ ᱠᱷᱚᱱ ᱥᱤᱠᱷᱱᱟᱹᱛ ᱥᱮᱫ ᱛᱮ ᱱᱚᱣᱟ ᱠᱚ ᱡᱤᱱᱤᱥ ᱡᱚᱛᱚ ᱵᱚᱱ ᱚᱪᱚᱜ ᱪᱟᱵᱟᱭᱟ᱾ ᱟᱨ ᱡᱮᱢᱚᱱ ᱨᱤᱞᱟᱹᱢᱟᱞᱟ ᱥᱟᱱᱛᱟᱞ ᱥᱚᱢᱟᱡᱽ ᱪᱮᱫ ᱞᱮᱠᱟ ᱛᱟᱦᱮᱸ ᱠᱟᱱᱟ, ᱦᱤᱡᱩᱜ ᱠᱟᱱᱟ ᱫᱤᱱ ᱦᱚᱸ ᱟᱵᱚ ᱨᱤᱞᱟᱹᱢᱟᱞᱟ ᱥᱟᱱᱛᱟᱞ ᱥᱚᱢᱟᱡᱽ ᱵᱚᱱ ᱧᱟᱢ᱾ ᱫᱤᱥᱚᱢ ᱦᱚᱲ ᱴᱷᱮᱱ ᱞᱮ ᱟᱨᱚᱡᱟ, ᱟᱯᱮ ᱡᱚᱛᱚ ᱦᱚᱲ ᱦᱤᱡᱩᱜ ᱯᱮ ᱜᱟᱯᱟ, ᱟᱨ ᱱᱚᱣᱟ ᱠᱚ ᱠᱟᱛᱷᱟ ᱵᱚᱱ ᱜᱟᱞᱢᱟᱨᱟᱣᱟ, ᱱᱚᱣᱟ ᱠᱚ ᱠᱟᱛᱷᱟ ᱵᱚᱱ ᱫᱚᱦᱚᱭᱟ, ᱟᱨ ᱱᱚᱣᱟ ᱠᱚ ᱠᱟᱛᱷᱟ ᱟᱵᱚ ᱵᱚᱱ ᱡᱩᱢᱤᱫ ᱪᱟᱵᱟᱭᱟ᱾ ᱟᱨ ᱚᱱᱠᱟ ᱞᱮᱠᱟᱛᱮ ᱴᱚᱞᱟ ᱴᱚᱞᱟ ᱨᱮ, ᱜᱷᱟᱨᱚᱸᱡᱽ ᱜᱷᱟᱨᱚᱸᱡᱽ ᱨᱮ ᱱᱚᱣᱟ ᱢᱮᱥᱮᱡᱽ ᱵᱚᱱ ᱠᱩᱞᱟ, ᱠᱷᱚᱵᱚᱨ ᱵᱚᱱ ᱠᱩᱞᱟ ᱡᱮ ᱟᱵᱚ ᱵᱚᱫᱚᱞᱚᱜ ᱦᱩᱭᱩᱜ ᱛᱟᱵᱚᱱᱟ ᱱᱤᱛᱚᱜ ᱡᱩᱜᱽ ᱨᱮ, ᱟᱨ ᱩᱱᱱᱚᱛᱤ ᱞᱟᱜᱟᱣ ᱵᱚᱱᱟ ᱟᱨ ᱥᱤᱠᱷᱱᱟᱹᱛᱚᱜ ᱞᱟᱜᱟᱣ ᱵᱚᱱᱟ᱾ ᱛᱮᱦᱮᱧᱟᱜ ᱢᱤᱫᱴᱮᱡ ᱞᱟᱥᱴ ᱰᱮᱞᱤᱜᱮᱥᱚᱱ ᱥᱮᱥᱚᱱ ᱢᱮᱱᱟᱜᱼᱟ ᱟᱹᱭᱩᱵ ᱵᱮᱞᱟ, ᱚᱱᱟ ᱫᱚ JSB ᱨᱮᱭᱟᱜ ᱢᱤᱢᱤᱫ ᱜᱚᱴᱮᱡ ᱱᱤᱭᱚᱢ ᱱᱤᱛᱤ, ᱢᱟᱱᱮ ᱟᱵᱚ ᱢᱟᱨᱮ ᱥᱚᱢᱟᱡᱽ ᱨᱮᱭᱟᱜ ᱱᱤᱭᱚᱢ ᱱᱤᱛᱤ ᱵᱟᱵᱚᱫ ᱨᱮ ᱜᱟᱞᱢᱟᱨᱟᱣ ᱦᱩᱭᱩᱜᱼᱟ᱾ ᱟᱫᱚ ᱱᱚᱣᱟ ᱨᱮ ᱜᱟᱯᱟ ᱳᱯᱮᱱ ᱥᱮᱥᱚᱱ ᱨᱮ ᱦᱟᱸᱜ ᱞᱟᱹᱭ ᱥᱚᱫᱚᱨ᱾